ᱥᱟᱱᱟᱢ ᱠᱚᱜᱮ ᱡᱚᱦᱟᱨ᱾ ᱟᱨ ᱨᱮᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱤᱧ ᱵᱟᱹᱵᱩ ᱥᱠᱩᱞᱤᱧ ᱫᱚᱦᱚ ᱦᱚᱴᱚ ᱠᱟᱫᱮᱭᱟ, ᱟᱨ ᱥᱠᱩᱞ ᱨᱮ ᱫᱚᱦᱚ ᱦᱚᱴᱚ ᱠᱟᱛᱮ ᱱᱚᱜᱼᱚᱭ ᱨᱩᱣᱟᱹᱲ ᱥᱚᱢᱚᱭ ᱠᱟᱹᱴᱤᱡ ᱤᱧ ᱵᱟᱡᱟᱨ ᱛᱟᱨᱟᱭᱮᱫᱟ ᱥᱮᱛᱟᱜ ᱥᱮᱛᱟᱜ ᱜᱮ᱾ ᱛᱚ ᱱᱤᱛᱚᱜ 7ᱴᱟ ᱵᱟᱡᱟᱜ ᱠᱟᱱᱟ, ᱛᱚ ᱡᱷᱚᱛᱚ ᱥᱚᱵᱽᱡᱤ ᱫᱚᱠᱟᱱ ᱦᱚᱸ ᱵᱟᱠᱚ ᱠᱷᱩᱞᱟᱹᱣ ᱠᱟᱫᱟ᱾ ᱱᱚᱜᱼᱚᱭ ᱟᱲᱟᱜ ᱠᱚᱧ ᱦᱟᱛᱟᱣ ᱠᱟᱫᱟ᱾ ᱛᱚ ᱱᱚᱜᱼᱚᱭ ᱧᱟᱢ ᱫᱟᱯᱮ ᱥᱮ ᱵᱟᱝ? ᱛᱚ ᱛᱤᱱᱟᱹᱜ ᱤᱧ ᱦᱤᱡᱩᱜᱼᱟ ᱥᱮᱱᱚᱜ ᱤᱧ, ᱚᱱᱟ ᱠᱷᱟᱹᱛᱤᱨ ᱜᱮ ᱢᱚᱱᱮᱭᱮᱫᱟᱹᱧ ᱡᱚᱠᱷᱚᱱᱤᱧ ᱩᱰᱩᱝ ᱠᱟᱱᱟ, ᱛᱚ ᱱᱤᱭᱟᱹ ᱨᱮᱜᱮᱧ ᱵᱟᱡᱟᱨ ᱩᱛᱟᱹᱨᱟ᱾ ᱛᱚ ᱵᱮᱜᱽ ᱠᱚ ᱦᱟᱯᱮ ᱵᱩᱡᱩᱨᱚᱜ ᱠᱟᱱ ᱛᱤᱧᱟᱹ, ᱚᱱᱟ ᱠᱷᱟᱹᱛᱤᱨ ᱜᱮ ᱛᱚ ᱵᱟᱡᱟᱨ ᱛᱟᱨᱟᱭᱮᱫᱟᱹᱧ᱾ ᱡᱟᱣᱟ ᱟᱥᱟ ᱥᱟᱨᱟᱫᱤᱱ ᱵᱷᱟᱜᱮ ᱵᱟᱝ ᱵᱩᱡᱷᱟᱹᱜᱼᱟ, ᱢᱤᱫ ᱫᱷᱟᱣ ᱨᱩᱢ ᱵᱚᱞᱚᱱ ᱢᱮ, ᱟᱨᱦᱚᱸ ᱩᱰᱩᱝᱚᱜ ᱢᱮ᱾ ᱛᱚ ᱚᱱᱟ ᱠᱷᱟᱹᱛᱤᱨ ᱢᱚᱱᱮᱭᱮᱫᱟᱹᱧ ᱛᱚ ᱵᱟᱡᱟᱨ ᱠᱟᱛᱮ ᱜᱤᱧ ᱪᱟᱞᱟᱜᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧ ᱪᱮᱫ ᱠᱚ ᱪᱤᱠᱟᱹ ᱦᱩᱭᱩᱜ ᱠᱟᱱᱟ ᱦᱟᱸᱜ᱾ ᱛᱚ ᱪᱚᱞᱚ᱾ ᱛᱚ ᱱᱚᱜᱼᱚᱭ ᱚᱲᱟᱜ ᱤᱧ ᱦᱮᱡ ᱮᱱᱟ ᱵᱟᱡᱟᱨ ᱠᱷᱚᱱᱟᱜ, ᱟᱨ ᱱᱤᱛᱚᱜ ᱤᱧ ᱟᱨᱚ ᱦᱚᱨᱚᱵᱚᱨᱚ ᱜᱮ ᱤᱥᱤᱱ ᱦᱩᱭᱩᱜ ᱛᱤᱧᱟᱹ, ᱪᱮᱫᱟᱜ ᱥᱮ ᱵᱟᱹᱵᱩ ᱟᱡ ᱵᱟ, ᱛᱚ ᱩᱱᱤ ᱟᱨᱚ ᱪᱟᱞᱟᱜ ᱦᱩᱭᱩᱜ ᱛᱟᱭᱟ᱾ ᱛᱚ 9ᱴᱟ ᱵᱷᱤᱛᱤᱨ ᱛᱮᱜᱮ ᱟᱨᱚ ᱫᱟᱠᱟ ᱩᱛᱩ ᱞᱚᱜᱚᱱ ᱞᱚᱜᱚᱱ ᱤᱥᱤᱱ ᱦᱩᱭᱩᱜ ᱛᱤᱧᱟᱹ᱾ ᱛᱚ ᱪᱚᱞᱚ ᱞᱟᱦᱟ ᱠᱟᱹᱢᱤ ᱦᱩᱭ ᱞᱮᱱ ᱜᱮ, ᱛᱟᱨᱯᱚᱨᱮ ᱟᱨᱦᱚᱸ ᱵᱚᱱ ᱨᱚᱯᱚᱲᱟ᱾ ᱛᱚ ᱱᱚᱜᱼᱚᱭ ᱤᱧᱟᱹᱜ ᱫᱟᱠᱟ ᱩᱛᱩ ᱤᱥᱤᱱ ᱦᱩᱭᱮᱱ ᱛᱤᱧᱟᱹ, ᱟᱨ ᱵᱮᱥᱤ ᱠᱤᱪᱷᱩ ᱪᱮᱫ ᱦᱚᱸ ᱵᱟᱹᱧ ᱠᱚᱨᱟᱣ ᱠᱟᱫᱟ᱾ ᱫᱟᱜ ᱢᱟᱹᱰᱤ ᱫᱟᱠᱟ ᱠᱤᱫᱤᱧ, ᱛᱚ ᱦᱚᱛᱚᱫ ᱟᱲᱟᱜ ᱤᱧ ᱵᱷᱟᱹᱡᱤ ᱠᱟᱫᱟ, ᱟᱨ ᱮᱢᱱᱤ ᱥᱚᱵᱽᱡᱤ ᱠᱚᱜᱮᱧ ᱩᱛᱩ ᱠᱟᱫᱟ, ᱪᱮᱫᱟᱜ ᱥᱮ ᱱᱚᱣᱟ ᱥᱤᱛᱩᱝ ᱨᱮ ᱛᱚ ᱨᱚᱦᱚᱲ ᱫᱟᱠᱟ ᱫᱚ ᱢᱚᱴᱮ ᱵᱷᱟᱜᱮ ᱜᱮ ᱵᱟᱝ ᱵᱩᱡᱷᱟᱹᱜ ᱠᱟᱱᱟ, ᱢᱟᱱᱮ ᱡᱚᱢ ᱜᱮ ᱵᱟᱝ ᱡᱚᱢᱚᱜ ᱠᱟᱱᱟ᱾ ᱛᱚ ᱟᱞᱮ ᱵᱟᱹᱵᱩ ᱛᱟᱹᱠᱤᱱ ᱦᱚᱸᱠᱤᱱ ᱞᱟᱹᱭᱫᱟ ᱫᱟᱜ ᱢᱟᱹᱰᱤ ᱢᱮ, ᱛᱚ ᱤᱧ ᱦᱚᱸ ᱫᱟᱜ ᱢᱟᱹᱰᱤ ᱫᱚ ᱟᱹᱰᱤ ᱜᱤᱧ ᱠᱩᱥᱤᱭᱟᱜᱼᱟ᱾ ᱛᱚ ᱱᱚᱣᱟ ᱥᱤᱛᱩᱝ ᱨᱮᱫᱚ ᱫᱟᱜ ᱢᱟᱹᱰᱤ ᱜᱮ ᱡᱚᱢ ᱥᱟᱱᱟᱣᱟ᱾ ᱛᱚ ᱚᱱᱟ ᱠᱷᱟᱹᱛᱤᱨ ᱜᱮ ᱞᱚᱜᱚᱱ ᱦᱩᱭᱮᱱ ᱛᱤᱧᱟ᱾ ᱫᱟᱜ ᱢᱟᱹᱰᱤ ᱨᱮᱫᱚ ᱢᱟᱱᱮ ᱵᱮᱥᱤ ᱩᱛᱩ ᱦᱚᱸ ᱵᱟᱝ ᱫᱚᱨᱠᱟᱨᱚᱜᱼᱟ᱾ ᱛᱚ ᱟᱹᱞᱩ ᱥᱤᱯᱤ ᱥᱟᱞᱟᱜ ᱦᱚᱸ ᱫᱟᱜ ᱢᱟᱹᱰᱤ ᱫᱚᱢ ᱡᱚᱢ ᱫᱟᱲᱮᱭᱟᱜᱼᱟ, ᱠᱤᱱᱛᱩ ᱨᱚᱦᱚᱲ ᱫᱟᱠᱟ ᱫᱚ ᱵᱟᱝ᱾ ᱛᱚ ᱱᱚᱣᱟ ᱥᱤᱛᱩᱝ ᱨᱮᱫᱚ ᱢᱟᱱᱮ ᱫᱟᱜ ᱢᱟᱹᱰᱤ ᱜᱮ ᱵᱷᱟᱜᱮ ᱵᱩᱡᱷᱟᱹᱜᱼᱟ᱾ ᱛᱚ ᱚᱱᱟ ᱠᱷᱟᱹᱛᱤᱨ ᱜᱮ ᱞᱚᱜᱚᱱ ᱦᱩᱭᱮᱱ ᱛᱤᱧᱟ᱾ ᱟᱨ ᱱᱤᱛᱚᱜ ᱤᱥᱤᱱ ᱵᱟᱲᱟ ᱠᱟᱛᱮ ᱱᱚᱜᱼᱚᱭ 10ᱴᱟ ᱦᱚᱸ ᱵᱟᱡᱟᱣ ᱮᱱᱟ᱾ ᱛᱚ ᱵᱟᱹᱵᱩ ᱟᱹᱜᱩᱧ ᱪᱟᱞᱟᱜ ᱞᱟᱹᱜᱤᱫᱼᱟ᱾ ᱛᱚ ᱵᱟᱹᱵᱩᱧ ᱟᱹᱜᱩ ᱞᱮᱜᱮ᱾ ᱛᱚ ᱪᱚᱞᱚ, ᱱᱚᱜᱼᱚᱭ ᱛᱟᱲᱟᱢ ᱟᱠᱟᱫᱟᱹᱧ, ᱪᱟᱞᱟᱜ ᱠᱟᱹᱱᱟᱹᱧ ᱵᱟᱹᱵᱩ ᱟᱹᱜᱩ᱾ ᱛᱚ ᱮᱢᱚᱱ ᱥᱤᱛᱩᱝ ᱠᱟᱱᱟ ᱥᱮ, ᱪᱮᱫ ᱯᱮ ᱞᱟᱹᱭᱟ, ᱚᱱᱟ 10ᱴᱟ ᱨᱮᱜᱮ ᱮᱢᱚᱱ ᱥᱤᱛᱩᱝ, ᱢᱟᱱᱮ ᱱᱚᱣᱟ ᱥᱤᱛᱩᱝ ᱜᱮ ᱵᱟᱢ ᱥᱚᱡᱡᱚ ᱫᱟᱲᱮᱭᱟᱜᱼᱟ᱾ ᱟᱹᱰᱤ ᱡᱳᱨ ᱥᱤᱛᱩᱝ ᱠᱟᱱᱟ, ᱫᱟᱜ ᱦᱚᱸ ᱵᱟᱭ ᱫᱟᱜ ᱮᱫᱟ᱾ ᱛᱚ ᱢᱤᱫ ᱫᱷᱟᱣ ᱜᱟᱱᱮ ᱫᱟᱜ ᱞᱮᱠᱷᱟᱱ ᱵᱷᱟᱜᱮ ᱠᱚᱜᱼᱟ, ᱡᱟ ᱥᱤᱛᱩᱝ, ᱚᱱᱟ ᱥᱤᱛᱩᱝ ᱴᱟᱜ ᱠᱟᱹᱴᱤᱡ ᱠᱚᱢ ᱠᱮᱜᱼᱟ᱾ ᱛᱚ ᱱᱚᱜᱼᱚᱭ ᱨᱩᱣᱟᱹᱲ ᱠᱟᱹᱱᱟᱹᱧ ᱵᱟᱹᱵᱩ ᱟᱹᱜᱩ ᱠᱷᱚᱱᱟᱜ᱾ ᱛᱚ ᱱᱩᱭ ᱵᱟᱹᱵᱩ ᱞᱟᱦᱟ ᱟᱠᱟᱱᱟᱭ᱾ ᱱᱚᱜᱼᱚᱭ ᱵᱮᱴᱩ, ᱫᱚᱢᱮ ᱥᱟᱭᱤᱰ ᱛᱮ ᱟᱞᱚᱢ ᱪᱟᱞᱟᱜᱼᱟ, ᱱᱚᱝᱨᱟ ᱜᱮᱭᱟ᱾ ᱛᱚ ᱱᱚᱜᱼᱚᱭ ᱛᱩᱯᱩ ᱠᱚᱫᱚ ᱦᱩᱭᱱᱟ ᱟᱨ ᱡᱚᱢ ᱠᱚᱫᱚ ᱟᱹᱣᱨᱤᱭᱟᱜᱼᱟ, ᱛᱚ ᱯᱚᱨᱮᱛᱤᱧ ᱡᱚᱢᱟ᱾ ᱛᱚ ᱱᱤᱛᱚᱜ 12ᱴᱟ ᱵᱟᱡᱟᱜ ᱠᱟᱱᱟ᱾ ᱟᱨ ᱵᱟᱹᱵᱩ ᱫᱚ ᱩᱱᱤ ᱪᱤᱠᱟᱹᱭᱮᱫᱟ ᱚᱸᱰᱮ ᱞᱟᱛᱟᱨ ᱨᱮᱫᱚ? ᱞᱟᱛᱟᱨ ᱨᱮ ᱫᱩᱲᱩᱵ ᱟᱠᱟᱱᱟ ᱩᱱᱤ᱾ ᱢᱟᱱᱮ ᱮᱢᱚᱱ ᱥᱤᱛᱩᱝ ᱵᱩᱡᱷᱟᱹᱜ ᱠᱟᱱᱟ, ᱱᱚᱜᱼᱚᱭ 12ᱴᱟ ᱵᱟᱡᱟᱜ ᱠᱟᱱᱟ, ᱵᱟᱵᱟᱨᱮ, ᱢᱟᱱᱮ ᱚᱲᱟᱜ ᱠᱷᱚᱱᱟᱜ ᱩᱰᱩᱝ ᱜᱮ ᱡᱳᱨ ᱜᱮ ᱵᱩᱡᱷᱟᱹᱜ ᱠᱟᱱᱟ᱾ ᱛᱚ ᱪᱮᱫ ᱮᱢ ᱪᱤᱠᱟᱹ ᱠᱟᱜᱼᱟ? ᱟᱫᱚ ᱡᱟᱦᱟᱸᱭ ᱢᱟᱱᱮ ᱥᱤᱛᱩᱝ ᱨᱮ ᱠᱟᱹᱢᱤ ᱦᱩᱭᱩᱜ ᱛᱟᱠᱚᱣᱟ, ᱛᱚ ᱩᱱᱠᱩᱣᱟᱜ ᱫᱚ ᱠᱚᱨᱟᱣ ᱛᱮᱱᱟᱜ ᱠᱤᱪᱷᱩ ᱵᱟᱹᱱᱩᱜᱼᱟ, ᱛᱚ ᱠᱟᱹᱢᱤ ᱜᱮ ᱦᱩᱭᱩᱜᱼᱟ᱾ ᱟᱨ ᱟᱹᱰᱤ ᱦᱚᱲ ᱜᱮ ᱤᱧᱟᱹᱜ ᱵᱷᱤᱰᱤᱭᱳ ᱠᱚᱯᱮ ᱧᱮᱞᱮᱫ ᱛᱟᱵᱚᱱᱟ, ᱛᱚ ᱪᱮᱱᱮᱞ ᱵᱟᱝ ᱯᱮ ᱥᱟᱵᱥᱠᱨᱟᱭᱤᱵ ᱫᱟ, ᱛᱚ ᱪᱮᱫᱟᱜ ᱵᱟᱯᱮ ᱥᱟᱵᱥᱠᱨᱟᱭᱤᱵ ᱫᱟ? ᱥᱟᱵᱥᱠᱨᱟᱭᱤᱵ ᱠᱟᱜ ᱯᱮ ᱯᱞᱤᱡᱽ᱾ ᱟᱨ ᱡᱚᱛᱚᱴᱟ ᱥᱚᱢᱵᱷᱚᱵ ᱯᱮ ᱫᱟᱲᱮᱭᱟᱜᱼᱟ ᱵᱷᱤᱰᱤᱭᱳ ᱠᱚᱦᱚᱸ ᱥᱮᱭᱟᱨ ᱛᱟᱵᱚᱱ ᱯᱮ, ᱟᱨ ᱵᱟᱠᱷᱟᱱ ᱵᱷᱤᱭᱩᱡᱽ ᱪᱤᱠᱟᱹᱛᱮ ᱦᱤᱡᱩᱜᱼᱟ ᱱᱚᱝᱠᱟ ᱫᱚ? ᱛᱚ ᱵᱷᱤᱰᱤᱭᱳ ᱫᱚᱯᱮ ᱧᱮᱞ ᱮᱫᱟ ᱟᱨ ᱵᱟᱝ ᱯᱮ ᱥᱟᱵᱥᱠᱨᱟᱭᱤᱵ ᱫᱟ, ᱛᱚ ᱯᱞᱤᱡᱽ ᱥᱟᱵᱥᱠᱨᱟᱭᱤᱵ ᱠᱟᱜ ᱯᱮ᱾ ᱟᱨ ᱪᱤᱠᱟᱹᱭ ᱫᱟᱢ ᱫᱚ? ᱛᱚ ᱚᱱᱟᱜᱮ ᱡᱷᱚᱛᱚ ᱦᱚᱲ ᱴᱷᱮᱱ ᱞᱟᱹᱭ ᱫᱤᱧ ᱡᱮ ᱚᱠᱚᱭ ᱠᱚ ᱵᱷᱤᱰᱤᱭᱳ ᱠᱚᱯᱮ ᱧᱮᱞ ᱮᱫᱟ, ᱥᱟᱵᱥᱠᱨᱟᱭᱤᱵ ᱠᱟᱜ ᱯᱮ ᱪᱮᱱᱮᱞ ᱠᱚ᱾ ᱟᱨ ᱛᱚ ᱱᱤᱛᱚᱜ ᱫᱚ ᱛᱚᱵᱮ ᱱᱚᱝᱠᱟ ᱜᱮ, ᱛᱚ ᱫᱷᱤᱱᱟᱹᱝ ᱟᱨᱦᱚᱸ ᱵᱚᱱ ᱧᱟᱯᱟᱢᱟ ᱛᱟᱨᱟᱥᱤᱧ 5ᱴᱟ ᱥᱮᱫ᱾ ᱛᱚ ᱪᱚᱞᱚ ᱫᱟᱠᱟ ᱠᱚ ᱡᱚᱢ ᱦᱩᱭ ᱞᱮᱱ ᱜᱮ, ᱛᱚ ᱨᱮᱸᱜᱮᱡ ᱠᱟᱱᱟ᱾ ᱵᱟᱹᱵᱩ ᱫᱚᱧ ᱡᱚᱢ ᱦᱚᱪᱚ ᱠᱟᱫᱮᱭᱟ, ᱱᱩᱭ ᱫᱚ ᱱᱤᱛᱚᱜ ᱱᱩᱭ ᱡᱟᱹᱯᱤᱫ ᱦᱚᱪᱚᱭᱮᱭᱟ, ᱵᱟᱠᱷᱟᱱ ᱥᱟᱨᱟᱫᱤᱱ ᱦᱟᱸᱜ ᱩᱰᱩᱝᱚᱜᱼᱟᱭ ᱵᱟᱭᱨᱮ ᱥᱮᱫ ᱜᱮ᱾ ᱟᱨ ᱡᱟ ᱥᱤᱛᱩᱝ ᱠᱟᱱᱟ ᱥᱮ, ᱱᱩᱱᱟᱹᱜ ᱥᱤᱛᱩᱝ ᱨᱮ ᱡᱩᱫᱤ ᱜᱤᱫᱽᱨᱟᱹ ᱠᱚ ᱠᱚ ᱟᱹᱪᱩᱨ ᱵᱟᱲᱟᱜᱼᱟ, ᱯᱩᱨᱟᱹ ᱨᱩᱣᱟᱹ ᱩᱛᱟᱹᱨᱚᱜᱼᱟᱭ, ᱴᱷᱟᱱᱰᱟ ᱜᱚᱨᱚᱢ ᱞᱟᱜᱟᱣᱟᱭᱟ᱾ ᱡᱟᱹᱯᱤᱫ ᱛᱟᱞᱟᱝ ᱢᱮ ᱦᱳᱭ᱾ ᱛᱚ ᱡᱟᱹᱯᱤᱫ ᱢᱮ ᱱᱤᱛᱚᱜ ᱫᱚ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱦᱟᱭ ᱜᱟᱛᱮ ᱠᱚ, ᱛᱚ ᱱᱚᱜᱼᱚᱭ ᱛᱟᱨᱟᱥᱤᱧ 5ᱴᱟ ᱵᱟᱡᱟᱜ ᱠᱟᱱᱟ, ᱛᱚ 5ᱴᱟ ᱨᱮ ᱛᱚ ᱱᱚᱜᱼᱚᱭ ᱟᱯᱮ ᱠᱚ ᱥᱟᱢᱟᱝ ᱨᱮᱜᱮᱧ ᱦᱮᱡ ᱮᱱᱟ᱾ ᱛᱚ ᱱᱩᱭ ᱵᱟᱹᱵᱩ, ᱛᱚ ᱵᱟᱹᱵᱩ ᱯᱟᱲᱦᱟᱜ ᱮ ᱪᱟᱞᱟᱣ ᱞᱮᱱ ᱛᱟᱦᱮᱸᱜᱼᱟ, ᱚᱸᱰᱮ 3ᱴᱟ ᱠᱷᱚᱱᱟᱜ ᱴᱤᱭᱩᱥᱚᱱ ᱛᱟᱦᱮᱱ ᱛᱟᱭᱟ᱾ ᱛᱚ ᱩᱱᱤ ᱱᱤᱛᱚᱜ ᱯᱟᱲᱦᱟᱣ ᱠᱷᱚᱱ ᱦᱮᱡ ᱮᱱᱟ, ᱛᱟᱨᱯᱚᱨᱮ ᱩᱱᱤ ᱫᱚᱠᱟᱱ ᱠᱷᱚᱱᱟᱜ ᱟᱡ ᱛᱮᱜᱮ ᱪᱮᱫ ᱪᱚᱭ ᱦᱟᱛᱟᱣ ᱟᱹᱜᱩᱣᱟᱱᱟ, ᱵᱤᱥᱠᱩᱴ ᱥᱮ ᱪᱮᱫ ᱮᱢ ᱦᱟᱛᱟᱣ ᱟᱹᱜᱩᱣᱟᱱᱟ ᱵᱮᱴᱟ? ᱪᱮᱫ ᱮᱢ ᱦᱟᱛᱟᱣ ᱟᱹᱜᱩᱣᱟᱱᱟ? ᱞᱟᱹᱭ ᱢᱮ, ᱪᱮᱫ ᱮᱢ ᱦᱟᱛᱟᱣ ᱟᱹᱜᱩᱣᱟᱱᱟ? ᱛᱚ ᱵᱤᱥᱠᱩᱴ ᱮ ᱦᱟᱛᱟᱣ ᱟᱹᱜᱩᱣᱟᱱᱟ, ᱠᱨᱤᱢ ᱵᱤᱥᱠᱩᱴ ᱠᱟᱹᱴᱤᱡ ᱪᱟᱜ, ᱛᱚ ᱚᱱᱟᱜᱮ ᱡᱚᱢ ᱫᱟᱭ᱾ ᱟᱨ ᱛᱮᱦᱮᱧ ᱫᱚ ᱢᱟᱴᱷ ᱥᱮᱫ ᱵᱟᱹᱞᱤᱧ ᱪᱟᱞᱟᱜᱼᱟ᱾ ᱛᱮᱦᱮᱧ ᱫᱚ ᱵᱟᱝ ᱪᱟᱞᱟᱜ ᱥᱟᱱᱟᱭᱮᱫ ᱞᱤᱧᱟ, ᱛᱮᱦᱮᱧ ᱫᱚ ᱵᱟᱞᱟᱝ ᱪᱟᱞᱟᱜᱼᱟ ᱢᱟᱴᱷ ᱥᱮᱫ᱾ ᱵᱟᱞᱟᱝ ᱪᱟᱞᱟᱜᱼᱟ᱾ ᱪᱟ ᱠᱚ ᱵᱮᱱᱟᱣ ᱦᱩᱭᱩᱜᱼᱟ ᱱᱤᱛᱚᱜ ᱫᱚ, ᱵᱟᱠᱷᱟᱱ ᱵᱷᱟᱜᱮ ᱵᱟᱝ ᱵᱩᱡᱷᱟᱹᱜᱼᱟ᱾ ᱛᱟᱨᱟᱥᱤᱧ ᱵᱮᱲᱟ ᱡᱩᱫᱤ ᱪᱟ ᱡᱩᱫᱤ ᱵᱟᱹᱧ ᱧᱩᱭᱟ ᱥᱮ, ᱤᱧ ᱫᱚ ᱪᱮᱫ ᱞᱮᱠᱟ ᱪᱚᱧ ᱵᱩᱡᱷᱟᱹᱣᱟ, ᱢᱟᱱᱮ ᱚᱵᱷᱟᱥ ᱟᱠᱟᱱᱟᱹᱧ᱾ ᱵᱟᱨ ᱵᱮᱲᱟ ᱪᱟ ᱧᱩ, ᱥᱮᱛᱟᱜ ᱟᱨ ᱛᱟᱨᱟᱥᱤᱧ᱾ ᱛᱚ ᱱᱚᱜᱼᱚᱭ ᱱᱤᱛᱚᱜ 6ᱴᱟ ᱵᱟᱡᱟᱜ ᱠᱟᱱᱟ ᱟᱨ ᱱᱤᱛᱚᱜ ᱟᱞᱮ ᱪᱟ ᱞᱮ ᱧᱩᱭᱫᱟ᱾ ᱟᱪᱪᱷᱟ᱾ ᱱᱚᱣᱟ ᱫᱷᱟᱨᱮ ᱫᱚ ᱵᱟᱹᱵᱩ ᱛᱟᱹᱠᱤᱱ ᱢᱮᱱᱟᱜ ᱠᱤᱱᱟ᱾ ᱵᱤᱨᱟᱴ ᱵᱮᱥᱛᱚ, ᱯᱷᱳᱱ ᱨᱮ ᱵᱮᱥᱛᱚ, ᱪᱟ ᱧᱩ ᱦᱚᱸᱭ ᱦᱤᱲᱤᱧ ᱟᱠᱟᱫ ᱛᱟᱭᱟ, ᱠᱚᱴᱷᱤᱱ ᱵᱮᱥᱛᱚ ᱫᱚ᱾ ᱯᱩᱨᱟᱹ ᱪᱟ ᱧᱩ ᱠᱚ ᱡᱚᱛᱚ ᱵᱚᱱᱫᱚ᱾ ᱟᱢ ᱫᱚ ᱪᱟ ᱠᱚᱫᱚ ᱟᱞᱚᱢ ᱧᱩᱭᱟ, ᱠᱷᱟᱹᱞᱤ ᱯᱷᱳᱱ ᱜᱮ ᱫᱚᱢᱮ ᱩᱭᱩᱝ ᱠᱟᱛᱟᱢ᱾ ᱟᱫᱚ ᱪᱮᱫ ᱤᱧ ᱞᱟᱹᱭᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱪᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱚᱠᱚᱭ ᱤᱧ ᱯᱳᱭᱞᱳ ᱫᱷᱟᱣ ᱯᱮ ᱧᱮᱞᱤᱧ ᱠᱷᱟᱱ ᱫᱚ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱱᱚᱝᱠᱟ ᱜᱮ᱾